ᱥᱟᱱᱟᱢ ᱠᱚᱜᱮ ᱡᱚᱦᱟᱨ᱾ ᱟᱨ ᱢᱤᱫᱴᱟᱝ ᱱᱟᱣᱟ ᱵᱷᱤᱰᱤᱭᱳ ᱛᱮ ᱟᱯᱮ ᱠᱚ ᱛᱟᱞᱟᱨᱤᱧ ᱦᱮᱡ ᱥᱮᱴᱮᱨ ᱮᱱᱟ᱾ ᱤᱧ ᱜᱮ ᱱᱤᱭᱚᱛᱤ ᱦᱟᱸᱥᱫᱟ ᱚᱯᱷᱤᱥᱤᱭᱟᱞ᱾ ᱟᱨ ᱛᱮᱦᱮᱧ ᱫᱚ ᱠᱳᱞᱠᱟᱛᱟ ᱥᱚᱯᱤᱝ ᱪᱟᱞᱟᱣ ᱦᱩᱭᱩᱜ ᱠᱟᱱᱟ᱾ ᱥᱚᱯᱤᱝ ᱫᱚ ᱛᱮᱦᱮᱧ ᱥᱨᱤᱞᱮᱫᱟᱨ ᱪᱟᱞᱟᱣ ᱦᱩᱭᱩᱜᱼᱟ᱾ ᱚᱸᱰᱮ ᱰᱚᱜᱚᱨ ᱮ ᱦᱤᱡᱩᱜᱼᱟ, ᱰᱚᱜᱚᱨ ᱢᱟᱹᱭ ᱛᱟᱹᱞᱤᱧ᱾ ᱚᱸᱰᱮ ᱞᱤᱧ ᱥᱚᱯᱤᱝᱟ ᱡᱩᱛᱟᱹ ᱠᱚ᱾ ᱟᱨ ᱠᱳᱞᱠᱟᱛᱟ ᱨᱮ ᱟᱨᱦᱚᱸ ᱟᱭᱢᱟ ᱨᱟᱵᱟᱝ ᱫᱤᱱ ᱥᱮᱴᱮᱨᱚᱜ ᱠᱟᱱ ᱛᱟᱵᱚᱱᱟ ᱥᱮ, ᱨᱟᱵᱟᱝ ᱫᱤᱱ ᱨᱮᱱᱟᱜ ᱦᱚᱨᱚᱜ ᱠᱚ, ᱚᱱᱟᱛᱮ ᱩᱰᱩᱠ ᱦᱩᱭ ᱠᱟᱱᱟ᱾ ᱦᱚᱸᱜᱼᱚᱭ ᱟᱫᱚ ᱢᱤᱫᱴᱤᱡ ᱜᱟᱛᱮᱧ ᱛᱟᱺᱜᱤ ᱠᱟᱫᱮᱭᱟ, ᱟᱹᱣᱨᱤ ᱦᱤᱡᱩᱜᱼᱟᱭ᱾ ᱱᱚᱣᱟ ᱜᱚᱰᱟ ᱨᱤᱧ ᱫᱩᱲᱩᱵ ᱠᱟᱱᱟ᱾ ᱦᱚᱸᱜᱼᱚᱭ ᱟᱞᱮᱭᱟᱜ ᱢᱚᱱᱤᱥᱴᱟᱨ ᱜᱚᱰᱟ ᱠᱟᱱᱟ ᱱᱚᱣᱟ ᱫᱚ, ᱵᱚᱞ ᱠᱚ ᱠᱷᱮᱞᱟ᱾ ᱟᱨ ᱚᱱᱟ ᱫᱷᱟᱨᱮ ᱚᱲᱟᱜ ᱛᱟᱞᱮ, ᱟᱹᱛᱩ ᱫᱚ ᱚᱱᱟ ᱫᱷᱟᱨᱮ ᱛᱟᱞᱮ, ᱢᱟᱱᱮ ᱚᱱᱟ ᱫᱚᱠᱚ ᱞᱟᱹᱭᱟ ᱟᱫᱚᱨᱥ ᱯᱚᱞᱞᱤ᱾ ᱟᱫᱚ ᱦᱚᱸᱜᱼᱚᱭ ᱟᱫᱚᱧ ᱫᱩᱲᱩᱵ ᱟᱠᱟᱱᱟ, ᱦᱟᱯᱮ ᱛᱤᱨᱮᱧ ᱠᱚᱭᱚᱜᱮ ᱠᱟᱱᱟ, ᱟᱹᱣᱨᱤ ᱦᱤᱡᱩᱜᱼᱟᱭ᱾ ᱟᱫᱚ ᱱᱟᱠᱷᱟᱱ ᱪᱮᱫ ᱠᱚᱞᱮ ᱥᱚᱯᱤᱝᱟ, ᱱᱟᱠᱷᱟᱱ ᱚᱱᱟ ᱠᱚ ᱧᱮᱞ ᱛᱟᱵᱚᱱ ᱯᱮ᱾ ᱦᱮᱸ, ᱪᱮᱫ ᱪᱮᱫ ᱠᱚᱞᱮ ᱠᱤᱨᱤᱧ ᱠᱮᱫᱟ᱾ ᱟᱫᱚ ᱪᱚᱞᱚ ᱛᱟᱦᱞᱮ, ᱦᱮᱡ ᱞᱮᱱ ᱜᱮ, ᱟᱫᱚ ᱵᱚᱱ ᱪᱟᱞᱟᱜᱼᱟ ᱠᱳᱞᱠᱟᱛᱟ ᱥᱮᱫ᱾ ᱱᱚᱣᱟ ᱫᱚ ᱦᱩᱭᱩᱜ ᱠᱟᱱᱟ ᱱᱤᱭᱩ ᱢᱟᱨᱠᱮᱴ᱾ ᱱᱚᱰᱮ ᱡᱷᱚᱛᱚ ᱨᱚᱠᱚᱢ ᱡᱤᱱᱤᱥ ᱧᱟᱢᱚᱜᱼᱟ᱾ ᱧᱮᱞ ᱯᱮ ᱪᱮᱫ ᱞᱮᱠᱟ ᱠᱚ ᱦᱚᱲ ᱠᱟᱱᱟ ᱱᱚᱣᱟ ᱱᱤᱭᱩ ᱢᱟᱨᱠᱮᱴ ᱨᱮ᱾ ᱟᱨ ᱱᱚᱣᱟ ᱫᱷᱟᱨᱮ ᱥᱨᱤᱞᱮᱫᱟᱨ ᱢᱮᱱᱟᱜᱼᱟ, ᱱᱚᱣᱟ ᱫᱷᱟᱨᱮ ᱵᱟᱴᱟ ᱢᱮᱱᱟᱜᱼᱟ᱾ ᱜᱚᱴᱟ ᱱᱚᱰᱮ ᱪᱮᱫ ᱜᱮᱯᱮ ᱯᱟᱸᱡᱟᱭᱟ, ᱚᱱᱟ ᱜᱮ ᱧᱟᱢᱚᱜᱼᱟ᱾ ᱚᱱᱟ ᱫᱚ ᱠᱳᱞᱠᱟᱛᱟ ᱨᱮᱱᱟᱜ ᱱᱤᱭᱩ ᱢᱟᱨᱠᱮᱴ ᱠᱟᱱᱟ᱾ ᱦᱤᱡᱩᱜ ᱛᱟᱵᱚᱱ ᱯᱮ ᱟᱨ ᱟᱯᱮ ᱦᱚᱸ ᱢᱟᱨᱠᱮᱴ ᱛᱟᱵᱚᱱ ᱯᱮ᱾ ᱟᱨ ᱩᱱᱤ ᱰᱚᱜᱚᱨ ᱢᱟᱹᱭ ᱦᱟᱛᱟᱣ ᱫᱟ ᱪᱮᱫ ᱪᱚ, ᱪᱮᱫ ᱠᱚᱭ ᱦᱟᱛᱟᱣ ᱠᱟᱫᱟ ᱧᱮᱞᱮ ᱵᱚᱱ᱾ ᱵᱟᱪᱷᱟᱣ ᱫᱟᱭ ᱱᱚᱰᱮ᱾ ᱟᱨ ᱟᱹᱰᱤ ᱩᱛᱟᱹᱨᱮ ᱵᱟᱡᱟᱨ ᱟᱠᱟᱫᱟ ᱚᱱᱮ᱾ ᱟᱨ ᱤᱧᱤᱧ ᱵᱟᱡᱟᱨ ᱟᱠᱟᱫᱟ᱾ ᱤᱧᱟᱹᱜ ᱵᱟᱡᱟᱨ ᱧᱮᱞ ᱯᱮ᱾ बेच के खाली कर रहा है। ᱡᱩᱛᱟᱹ ᱡᱟᱢᱟᱧ ᱦᱟᱛᱟᱣ ᱠᱟᱫᱟ᱾ ᱟᱨ ᱩᱱᱠᱤᱱ ᱪᱮᱫ ᱠᱤᱱ ᱦᱟᱛᱟᱣ ᱠᱟᱫᱟ ᱱᱟᱠᱷᱟᱱ᱾ ᱪᱚᱞᱚ᱾ ᱟᱹᱰᱤ ᱪᱮᱦᱨᱟ ᱠᱞᱤᱯ ᱠᱚ ᱧᱟᱢᱚᱜ ᱠᱟᱱᱟ ᱱᱚᱰᱮ᱾ ᱱᱚᱰᱮ ᱫᱚ ᱪᱟ ᱞᱮ ᱧᱩᱭᱫᱟ᱾ ᱟᱨ ᱦᱚᱸᱜᱼᱚᱭ ᱪᱟ ᱫᱚᱠᱟᱱ ᱱᱚᱛᱮ᱾ ᱚᱱᱮ ᱟᱨ ᱦᱤᱨᱳᱭᱤᱱ ᱱᱩᱠᱤᱱ ᱵᱟᱨᱭᱟ, ᱢᱤᱫᱴᱟᱝ ᱫᱚ ᱥᱤᱝᱜᱟᱨ, ᱟᱨ ᱩᱱᱤ ᱦᱚᱸ ᱥᱤᱝᱜᱟᱨ ᱜᱮ ᱠᱟᱱᱟᱭ, ᱟᱨ ᱱᱟᱭᱤᱠᱟ ᱦᱚᱸ ᱠᱟᱱᱟᱭ᱾ ᱵᱟᱱᱟᱨ ᱱᱩᱠᱤᱱ ᱥᱤᱝᱜᱟᱨᱤᱧ ᱧᱟᱢ ᱠᱟᱜ ᱠᱤᱱᱟ ᱠᱳᱞᱠᱟᱛᱟ ᱨᱮ᱾ ᱮᱠᱫᱚᱢ ᱪᱟᱧ ᱧᱩ ᱦᱚᱪᱚᱭᱮᱫ ᱠᱤᱱᱟ᱾ ᱫᱟᱭᱟ ᱜᱮᱞᱤᱧ ᱟᱹᱪᱩᱨ ᱵᱟᱲᱟᱭ ᱠᱟᱱ ᱛᱟᱦᱮᱸᱫ, ᱟᱫᱚ ᱢᱮᱱᱮᱫ, "ᱠᱟᱹᱴᱤᱡ ᱧᱩ ᱠᱟᱜ ᱵᱮᱱ, ᱛᱤᱱ ᱠᱷᱚᱱ ᱫᱚ ᱨᱮᱸᱜᱮᱡ ᱮᱢ ᱠᱟᱱᱟ?" ᱚᱱᱟ ᱛᱮᱜᱮ᱾ ᱧᱟᱢ ᱠᱟᱜ ᱞᱤᱧᱟ᱾ ᱵᱷᱟᱜᱮ ᱵᱷᱟᱜᱮ ᱥᱮᱨᱮᱧ ᱵᱤᱱ, ᱪᱟᱧ ᱧᱩ ᱦᱚᱪᱚᱭᱮᱫ ᱵᱤᱱᱟ᱾ ᱵᱟᱝᱠᱷᱟᱱ ᱱᱟᱠᱷᱟᱱ ᱠᱷᱚᱲᱮ ᱯᱚᱲᱮ ᱵᱤᱱ᱾ ᱟᱢ ᱜᱮᱛᱚ ᱚᱱᱟ ᱛᱤᱥᱮᱢ ᱥᱮᱨᱮᱧ ᱦᱚᱪᱚ ᱠᱟᱹᱫᱤᱧ ᱛᱮᱢ᱾ ᱦᱮᱸ᱾ ᱦᱚᱞᱟ ᱵᱤᱱ ᱦᱮᱡ ᱮᱱ ᱫᱚ, ᱪᱮᱫ ᱠᱚᱵᱤᱱ ᱦᱟᱛᱟᱣ ᱠᱮᱫᱟ? ᱡᱩᱛᱟᱹᱧ ᱦᱟᱛᱟᱣ ᱠᱮᱫᱟ ᱟᱨ ᱠᱟᱹᱴᱤᱡ ᱡᱟᱢᱟ ᱠᱚ ᱧᱮᱞ ᱦᱩᱭᱱᱟ᱾ ᱨᱟᱵᱟᱝ ᱠᱚ ᱥᱮᱴᱮᱨᱚᱜ ᱠᱟᱱᱟ, ᱚᱱᱟ ᱞᱟᱹᱜᱤᱫ ᱞᱟᱦᱟ ᱞᱟᱦᱟ ᱦᱟᱛᱟᱣ ᱠᱟᱜ ᱦᱩᱭᱩᱜ ᱠᱟᱱᱟ, ᱵᱟᱝᱠᱷᱟᱱ ᱫᱚ ᱫᱚᱢᱮ ᱫᱟᱢᱚᱜᱼᱟ᱾ ᱦᱮᱸ, ᱟᱨ ᱨᱟᱵᱟᱝ ᱨᱮᱱᱟᱜ ᱥᱳᱭᱮᱴᱟᱨ ᱮᱢ ᱦᱟᱛᱟᱣ ᱠᱟᱫᱟ ᱱᱤᱛ ᱨᱮᱜᱮ? ᱟᱢ ᱫᱚ ᱪᱮᱫ ᱮᱢ ᱦᱟᱛᱟᱣ ᱠᱮᱫᱟ? ᱤᱧ ᱫᱚ ᱡᱩᱛᱟᱹᱧ ᱦᱟᱛᱟᱣ ᱠᱟᱫᱟ ᱟᱨ ᱵᱮᱜᱽ ᱢᱤᱫᱴᱟᱝ ᱦᱟᱛᱟᱣ ᱠᱟᱫᱟ᱾ ᱞᱩᱜᱩ ᱵᱩᱨᱩ ᱧᱮᱧᱮᱞᱤᱧ ᱪᱟᱞᱟᱜᱼᱟ ᱛᱚ᱾ ᱚ, ᱞᱩᱜᱩ ᱵᱩᱨᱩ᱾ ᱚᱱᱠᱟᱱᱟᱜ ᱡᱩᱛᱟᱹᱧ ᱠᱤᱨᱤᱧ ᱠᱮᱫᱟ, ᱵᱟᱠᱷᱟᱱ ᱞᱩᱜᱩ ᱵᱩᱨᱩ ᱪᱮᱫ ᱞᱮᱠᱟᱛᱤᱧ ᱤᱫᱤᱭᱟ? ᱞᱩᱜᱩ ᱵᱩᱨᱩᱭ ᱪᱟᱞᱟᱜᱼᱟ᱾ ᱟᱨ ᱟᱢ ᱫᱚ ᱪᱮᱫ ᱠᱷᱟᱹᱛᱤᱨᱮᱢ ᱦᱟᱛᱟᱣ ᱠᱮᱫᱟ ᱡᱩᱛᱟᱹ ᱠᱚ? ᱤᱧ ᱫᱚ ᱪᱮᱫ ᱦᱚᱸ ᱵᱟᱝ, ᱤᱧ ᱫᱚ ᱡᱩᱛᱟᱹ ᱫᱚ ᱦᱟᱛᱟᱣ ᱥᱟᱱᱟᱧ ᱜᱮᱭᱟ, ᱧᱟᱢ ᱞᱮᱠᱷᱟᱡ ᱜᱤᱧ ᱦᱟᱛᱟᱣᱟ᱾ ᱚ, ᱚᱱᱟᱛᱮ? ᱟᱨ ᱯᱨᱳᱜᱨᱟᱢ ᱠᱚ ᱥᱟᱢᱱᱮ ᱨᱮ ᱵᱟᱹᱱᱩᱜ ᱛᱟᱢᱟ? ᱚᱠᱟᱨᱮ ᱢᱮᱱᱟᱜ ᱛᱟᱢᱟ? 12 ᱛᱟᱹᱨᱤᱠᱷ ᱡᱷᱟᱲᱜᱨᱟᱢ ᱢᱮᱱᱟᱜᱼᱟ᱾ ᱦᱮᱸ᱾ ᱟᱨ 15 ᱛᱟᱹᱨᱤᱠᱷ ᱫᱤᱜᱷᱟ ᱥᱮᱫ ᱢᱮᱱᱟᱜᱼᱟ᱾ ᱱᱩᱠᱤᱱ ᱫᱚ ᱵᱟᱲᱟᱭ ᱠᱟᱠᱤᱱ ᱯᱮ, ᱱᱩᱠᱤᱱ ᱫᱚ ᱠᱤᱱ ᱥᱮᱨᱮᱧᱟ ᱵᱟᱱᱟ ᱦᱚᱲ᱾ ᱦᱩᱭ ᱢᱤᱫᱴᱟᱝ ᱟᱨ ᱦᱩᱭ ᱢᱤᱫᱴᱟᱝ᱾ ᱱᱩᱭᱟᱜ ᱧᱩᱛᱩᱢ ᱫᱚ ᱦᱩᱭᱩᱜ ᱠᱟᱱᱟ ᱥᱤᱛᱟᱹᱨᱟᱱᱤ ᱦᱟᱸᱥᱫᱟ, ᱱᱩᱭᱟᱜ ᱫᱚ ᱰᱚᱜᱚᱨ ᱴᱩᱰᱩ᱾